ᱟᱫᱚ ᱩᱱᱤ ᱵᱩᱲᱦᱤ ᱨᱟᱜ ᱪᱷᱩᱴᱟᱹᱣ ᱮᱱᱟ᱾ ᱟᱫᱚ ᱨᱟᱜ ᱪᱷᱩᱴᱟᱹᱣ ᱠᱟᱛᱮ ᱞᱟᱹᱭᱮᱫᱼᱟᱭ, "ᱟᱹᱵᱤᱱ ᱱᱤᱭᱩᱡᱽ ᱵᱟᱹᱵᱤᱱ ᱟᱸᱡᱚᱢ ᱟᱠᱟᱫ ᱵᱤᱱ?" ᱟᱹᱞᱤᱧ ᱞᱟᱹᱭ ᱟᱹᱞᱤᱧ, "ᱪᱮᱫ ᱱᱤᱭᱩᱡᱽ? ᱠᱳᱱᱳ ᱱᱤᱭᱩᱡᱽ ᱢᱟ ᱵᱟᱹᱞᱤᱧ ᱟᱸᱡᱚᱢ ᱟᱠᱟᱫ ᱞᱤᱧ᱾" ᱛᱟᱨᱯᱚᱨ ᱞᱟᱹᱭ ᱠᱮᱜᱼᱟᱭ, "ᱱᱚᱝᱠᱟ ᱱᱚᱝᱠᱟ ᱵᱮᱯᱟᱨ, ᱥᱮᱛᱟᱜ ᱵᱮᱲᱟ᱾" ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱤᱸᱜᱟᱹᱲ᱾ ᱥᱟᱱᱟᱢ ᱠᱚᱜᱮ ᱥᱟᱹᱜᱩᱱ ᱫᱟᱨᱟᱢ ᱟᱹᱞᱤᱧᱟᱜ ᱱᱚᱣᱟ ᱤᱭᱩᱴᱩᱵᱽ ᱪᱮᱱᱮᱞ ᱛᱮ᱾ ᱟᱨ ᱛᱮᱦᱮᱧ ᱯᱩᱨᱟᱹ ᱥᱟᱹᱲᱤ ᱦᱚᱨᱚᱜ ᱠᱟᱜ ᱟᱹᱧ, ᱟᱹᱰᱤ ᱫᱤᱱ ᱯᱚᱨᱮ ᱥᱟᱹᱲᱤ ᱦᱚᱨᱚᱜ ᱠᱮᱜ ᱟᱹᱧ᱾ ᱟᱨ ᱯᱩᱨᱟᱹ ᱥᱟᱡᱽ ᱥᱟᱯᱲᱟᱣ ᱠᱟᱛᱮ ᱨᱮᱰᱤ᱾ ᱟᱨ ᱱᱩᱭ ᱦᱚᱸ ᱚᱞᱢᱳᱥᱴ ᱥᱟᱡᱟᱣ ᱟᱠᱟᱱᱟᱭ᱾ ᱵᱟᱱᱟ ᱦᱚᱲ ᱜᱮ ᱯᱩᱨᱟᱹ ᱥᱟᱡᱟ ᱠᱟᱛᱮ ᱜᱮ ᱨᱮᱰᱤ ᱠᱟᱛᱮ ᱩᱰᱩᱠ ᱠᱟᱱᱟᱞᱤᱧ᱾ ᱟᱨ ᱱᱤᱛᱚᱜ ᱫᱚ ᱪᱟᱞᱟᱜ ᱦᱩᱭᱩᱜ ᱠᱟᱱᱟ ᱢᱤᱫᱴᱟᱝ ᱨᱤᱞᱮᱴᱤᱵᱷ ᱚᱲᱟᱜ ᱨᱮ ᱟᱨᱠᱤ, ᱢᱤᱫᱴᱟᱝ ᱠᱟᱠᱟ ᱛᱟᱠᱚ ᱚᱲᱟᱜ᱾ ᱩᱱᱠᱩ ᱫᱚ ᱥᱟᱱᱛᱟᱲ ᱫᱚ ᱵᱟᱝ ᱠᱟᱱᱟ ᱠᱚ, ᱫᱤᱠᱩ ᱠᱟᱱᱟ ᱠᱚ, ᱢᱮᱱᱠᱷᱟᱱ ᱯᱩᱨᱟᱹ ᱢᱟᱱᱮ ᱟᱯᱱᱟᱨ ᱜᱮᱭᱟ ᱠᱚ᱾ ᱩᱱᱠᱩ ᱚᱲᱟᱜ ᱨᱮ ᱛᱮᱦᱮᱧ ᱞᱚᱠᱥᱢᱤ ᱯᱩᱡᱟ ᱢᱮᱱᱟᱜ ᱛᱟᱠᱚᱣᱟ, ᱚᱱᱟ ᱠᱷᱟᱹᱛᱤᱨ ᱛᱮ ᱦᱚᱦᱚ ᱞᱮᱫ ᱞᱤᱧᱟᱹ᱾ ᱛᱚ ᱚᱸᱰᱮ ᱜᱮ ᱥᱮᱱ ᱦᱩᱭᱩᱜ ᱠᱟᱱᱟ᱾ ᱟᱫᱚ ᱞᱮᱴ ᱠᱟᱱᱟᱞᱤᱧ ᱱᱤᱛᱚᱜ, ᱛᱚ ᱛᱚᱲᱚᱵᱚᱲᱚ ᱨᱮ ᱢᱮᱱᱟᱜ ᱞᱤᱧᱟ᱾ ᱛᱚ ᱪᱚᱞᱚ ᱠᱟᱹᱴᱤᱡ ᱠᱟᱹᱴᱤᱡ ᱫᱮᱠᱷᱟᱭ ᱯᱮᱭᱟᱹᱧ, ᱢᱟᱱᱮ ᱡᱩᱫᱤ ᱫᱟᱲᱮᱭᱟᱜ ᱠᱟᱹᱱᱟᱹᱧ ᱩᱱᱠᱩᱣᱟᱜ ᱞᱚᱠᱥᱢᱤ ᱯᱩᱡᱟ, ᱩᱱᱠᱩᱣᱟᱜ ᱢᱚᱱᱫᱤᱨ ᱦᱚᱸ ᱫᱮᱠᱷᱟ ᱯᱮᱭᱟᱹᱧ ᱦᱟᱸᱜ᱾ ᱛᱚ ᱪᱚᱞᱚ ᱱᱚᱸᱰᱮ ᱠᱷᱚᱱ ᱱᱚᱣᱟ ᱵᱷᱤᱰᱤᱭᱳ ᱴᱟ ᱮᱛᱚᱦᱚᱵ ᱠᱮᱜᱼᱟ ᱞᱤᱧ, ᱱᱚᱸᱰᱮ ᱠᱷᱚᱱ ᱧᱮᱞ ᱛᱟᱵᱚᱱ ᱯᱮ᱾ ᱟᱹᱰᱤ ᱫᱤᱱ ᱯᱚᱨᱮ, ᱢᱟᱱᱮ ᱢᱤᱫ ᱦᱟᱯᱛᱟ ᱦᱩᱭᱱᱟ, ᱟᱹᱰᱤ ᱫᱤᱱ ᱯᱚᱨᱮ ᱱᱚᱣᱟ ᱥᱠᱩᱴᱤ ᱨᱮ ᱫᱮᱡ ᱮᱱᱟᱹᱧ᱾ ᱟᱢ ᱦᱚᱸ ᱟᱹᱰᱤ ᱫᱤᱱ ᱯᱚᱨᱮ ᱪᱮᱫ ᱞᱮᱠᱟ ᱵᱩᱡᱷᱟᱹᱜᱼᱟ? ᱛᱚ ᱪᱚᱞᱚ ᱛᱟᱞᱟ ᱛᱟᱞᱟ ᱦᱚᱨ ᱨᱮ ᱫᱮᱠᱷᱟ ᱯᱮᱭᱟᱹᱧ ᱦᱟᱸᱜ, ᱚᱱᱟ ᱦᱚᱨ ᱠᱚ ᱞᱳᱠᱮᱥᱚᱱ ᱠᱚ ᱟᱹᱰᱤ ᱪᱚᱨᱚᱠ ᱧᱮᱞᱚᱜ ᱜᱮᱭᱟ᱾ ᱪᱚᱞᱚ ᱧᱮᱞ ᱛᱟᱵᱚᱱ ᱯᱮ᱾ ᱢᱟᱱᱮ ᱡᱚᱢ ᱞᱟᱹᱜᱤᱫ ᱞᱤᱧ ᱠᱟᱹᱴᱤᱡ ᱪᱩᱞᱩᱝ, ᱱᱩᱭ ᱦᱚᱸ ᱨᱮᱸᱜᱮᱡ ᱟᱠᱟᱫᱮᱭᱟ, ᱛᱚ ᱡᱚᱢ ᱦᱩᱭ ᱯᱚᱨᱮ ᱨᱚᱯᱚᱲ ᱠᱟᱱᱟᱞᱤᱧ ᱦᱟᱸᱜ᱾ ᱴᱷᱤᱠ ᱴᱷᱟᱠ ᱵᱩᱡᱷᱟᱹᱣ ᱞᱮᱠᱷᱟᱱ ᱤᱧ ᱡᱚᱢᱟᱹᱧ᱾ ᱴᱷᱤᱠ ᱵᱩᱡᱷᱟᱹᱜ ᱠᱟᱱᱟ? ᱢᱮᱛᱟᱭ ᱢᱮ ᱟᱨ ᱢᱤᱫ ᱯᱞᱮᱴ᱾ ᱟᱨ ᱯᱞᱮᱴ ᱮᱢ ᱯᱮ᱾ ᱫᱚ ᱤᱧᱟᱹᱜ ᱠᱷᱚᱨᱪᱟ᱾ ᱯᱚᱭᱥᱟ ᱫᱚ ᱤᱧᱟᱹᱜ ᱠᱟᱱᱟ᱾ ᱪᱚ, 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 ᱫᱮᱨᱤᱜ ᱠᱟᱱᱟ ᱞᱟᱝ᱾ ᱱᱤᱛᱚᱜ ᱫᱚ ᱚᱞᱢᱳᱥᱴ ᱥᱮᱴᱮᱨ ᱤᱫᱤᱭᱮᱱᱟᱞᱤᱧ᱾ ᱟᱨ ᱧᱮᱞ ᱫᱟᱲᱮᱭᱟᱜ ᱠᱟᱱᱟ ᱯᱮ ᱛᱤᱱᱟᱹᱜ ᱪᱚᱨᱚᱠ ᱦᱚᱨ᱾ ᱱᱚᱣᱟ ᱦᱚᱨᱴᱟ, ᱯᱟᱨᱴᱤᱠᱩᱞᱟᱨ ᱱᱚᱣᱟ ᱦᱚᱨᱴᱟ ᱟᱹᱰᱤ ᱠᱩᱥᱤ ᱜᱤᱭᱟᱹᱧ᱾ ᱵᱟᱨ ᱥᱟᱭᱤᱰ ᱯᱩᱨᱟᱹ ᱢᱟᱱᱮ ᱵᱟᱹᱫᱽ ᱟᱨ ᱵᱟᱹᱫᱽ, ᱟᱨ ᱛᱟᱞᱟᱨᱮ ᱢᱤᱫᱴᱟᱝ ᱦᱩᱰᱤᱧ ᱥᱟ ᱦᱚᱨ᱾ ᱟᱨ ᱟᱹᱞᱤᱧ ᱢᱟ ᱠᱷᱟᱹᱞᱤ ᱫᱟᱬᱟ ᱨᱮᱜᱮ ᱢᱮᱱᱟᱜ ᱞᱤᱧᱟ, ᱫᱟᱬᱟ ᱨᱮᱜᱮ ᱢᱮᱱᱟᱜ ᱞᱤᱧᱟ᱾ ᱦᱚᱞᱟ ᱜᱮ ᱨᱩᱣᱟᱹᱲ ᱠᱟᱱᱟᱞᱤᱧ ᱦᱟᱸᱰᱮ ᱠᱳᱞᱠᱟᱛᱟ ᱠᱷᱚᱱ, ᱧᱮᱞ ᱠᱮᱜᱼᱟ ᱯᱮ᱾ ᱟᱨ ᱛᱮᱦᱮᱧ ᱨᱮᱜᱮ ᱟᱵᱟᱨ ᱩᱰᱩᱠ ᱮᱱᱟᱞᱤᱧ ᱟᱨ ᱢᱤᱫᱴᱟᱝ ᱯᱮᱲᱟ ᱦᱤᱨᱤ᱾ ᱱᱤᱛᱚᱜ ᱫᱚ ᱠᱷᱟᱹᱞᱤ ᱯᱮᱲᱟ ᱦᱤᱨᱤ ᱨᱮᱜᱮ ᱢᱮᱱᱟᱜ ᱞᱤᱧᱟ᱾ ᱟᱨ ᱤᱧ ᱢᱟ ᱛᱚ ᱡᱟᱹᱯᱤᱫ ᱟᱠᱟᱫᱟᱹᱧ, ᱥᱳᱱᱟ ᱢᱟ ᱡᱟᱹᱯᱤᱫ ᱦᱚᱸ ᱵᱟᱭ ᱡᱟᱹᱯᱤᱫ ᱟᱠᱟᱫ᱾ ᱦᱚᱞᱟ ᱦᱮᱡ ᱠᱟᱛᱮ ᱜᱮ ᱰᱤᱭᱩᱴᱤ ᱡᱚᱭᱮᱱ ᱠᱮᱜᱼᱟᱭ, ᱛᱚ ᱚᱱᱟ ᱠᱷᱟᱹᱛᱤᱨ ᱡᱟᱹᱯᱤᱫ ᱦᱚᱸ ᱴᱷᱤᱠ ᱢᱚᱛᱚ ᱵᱟᱭ ᱡᱟᱹᱯᱤᱫ ᱟᱠᱟᱫ᱾ ᱟᱨ ᱱᱤᱛᱚᱜ ᱚᱠᱟᱨᱮ ᱥᱮᱱᱚᱜ ᱠᱟᱱᱟᱞᱤᱧ, ᱩᱱᱠᱤᱱ ᱫᱚ ᱢᱟᱱᱮ ᱵᱟᱵᱟᱭᱤᱡ ᱜᱟᱛᱮ ᱠᱟᱱᱟᱭ᱾ ᱜᱟᱛᱮ ᱢᱚᱛᱞᱚᱵ ᱥᱴᱟᱯᱷ ᱠᱟᱱᱟ, ᱚᱯᱷᱤᱥ ᱥᱴᱟᱯᱷ ᱦᱚᱸ, ᱜᱟᱛᱮ ᱦᱚᱸ, ᱚᱲᱟᱜ ᱦᱚᱲ ᱦᱚᱸ, ᱡᱚᱛᱚ ᱠᱤᱪᱷᱩ ᱜᱮ ᱞᱟᱹᱭ ᱫᱟᱲᱮᱭᱟᱜᱼᱟ᱾ ᱛᱚ ᱢᱟᱱᱟ ᱦᱚᱸ ᱵᱟᱹᱞᱤᱧ ᱫᱟᱲᱮ ᱞᱮᱜᱼᱟ ᱞᱤᱧ᱾ ᱠᱟᱨᱚᱱ ᱩᱱᱠᱩ ᱡᱩᱫᱤ ᱵᱟᱰᱟᱭ ᱧᱟᱢᱟ ᱠᱚ ᱡᱮ ᱡᱷᱚᱛᱚ ᱡᱟᱭᱜᱟ ᱨᱮ ᱫᱟᱬᱟᱱ ᱪᱟᱞᱟᱜ ᱠᱟᱱᱟᱞᱤᱧ ᱟᱨ ᱱᱚᱰᱮ ᱢᱟᱱᱟᱭᱮᱫᱼᱟ ᱞᱤᱧ, ᱛᱚ ᱨᱚᱦᱮᱫ ᱞᱤᱧᱟ ᱠᱚ᱾ ᱚᱱᱟ ᱠᱷᱟᱹᱛᱤᱨ ᱛᱮ ᱪᱟᱞᱟᱜ ᱠᱟᱱᱟᱞᱤᱧ᱾ ᱟᱨ ᱯᱩᱡᱟ ᱦᱚᱸ ᱢᱮᱱᱟᱜ ᱜᱮᱭᱟ, ᱤᱧ ᱱᱤᱭᱟᱹ ᱵᱟᱨ ᱚᱲᱟᱜ ᱨᱮ ᱵᱟᱝ ᱠᱚ ᱚᱲᱟᱜ ᱟᱠᱟᱫ ᱤᱧ, ᱛᱚ ᱱᱚᱰᱮ ᱠᱟᱹᱴᱤᱡ ᱧᱮᱞ ᱵᱟᱲᱟᱭ᱾ ᱢᱟᱱᱮ ᱱᱮᱛᱟᱨ ᱫᱤᱱ ᱫᱤᱠᱩ ᱵᱚᱸᱜᱟ ᱵᱟᱝ ᱠᱟᱱᱟᱭ᱾ ᱢᱟᱱᱮ ᱤᱧ ᱦᱚᱸ ᱚᱲᱟᱜ ᱨᱮ ᱞᱚᱠᱥᱢᱤ ᱯᱩᱡᱟᱹ ᱠᱚᱨᱟᱭ ᱛᱟᱦᱮᱱᱤᱧ, ᱢᱤᱫᱴᱟᱝ ᱵᱞᱚᱜ ᱦᱚᱸ ᱢᱮᱱᱟᱜᱼᱟ, ᱧᱮᱞ ᱯᱮ ᱱᱟᱦᱟᱜ᱾ ᱠᱤᱱᱛᱩ ᱱᱤᱭᱟᱹ ᱵᱟᱨ ᱫᱚ ᱟᱨ ᱵᱟᱝ ᱠᱚᱨᱟᱣ ᱟᱠᱟᱫᱟᱹᱧ᱾ ᱠᱤᱱᱛᱩ ᱧᱮᱞ ᱛᱚ ᱪᱟᱞᱟᱣ ᱫᱟᱲᱮᱭᱟᱜ ᱟᱹᱧ ᱦᱚᱲ ᱚᱲᱟᱜ ᱨᱮ, ᱛᱚ ᱚᱱᱟ ᱫᱚ ᱧᱮᱧᱮᱞ ᱪᱟᱞᱟᱜ ᱠᱟᱱᱟ᱾ ᱪᱮᱫ ᱞᱮᱠᱟᱛᱮ ᱞᱟᱹᱭᱟᱹᱧ, ᱵᱟᱝ ᱵᱩᱡᱷᱟᱹᱣ ᱫᱟᱲᱮᱭᱟᱜ ᱠᱟᱹᱱᱟᱹᱧ᱾ ᱧᱮᱞ ᱞᱮᱭᱟ ᱯᱮ, ᱤᱧ ᱢᱟ ᱵᱷᱤᱰᱤᱭᱳ ᱛᱟᱨᱟᱥᱤᱧ ᱵᱮᱲᱟ ᱠᱷᱚᱱ ᱜᱮ ᱚᱱᱟ ᱵᱷᱤᱰᱤᱭᱳᱴᱟ ᱥᱩᱴ ᱥᱴᱟᱨᱴ ᱞᱮᱜᱼᱤᱧ, ᱛᱮᱦᱮᱧᱟᱜ ᱱᱚᱣᱟ ᱵᱷᱤᱰᱤᱭᱳᱴᱟ᱾ ᱟᱹᱰᱤ ᱟᱥᱟ ᱛᱮᱜᱮ ᱧᱮᱞ ᱞᱮᱭᱟ ᱯᱮ, ᱟᱹᱰᱤ ᱟᱥᱟ ᱛᱮ ᱥᱮᱱ ᱦᱩᱭ ᱞᱮᱱᱟ᱾ ᱯᱮᱲᱟ ᱚᱲᱟᱜ, ᱯᱮᱲᱟ ᱚᱲᱟᱜ ᱞᱟᱹᱭ ᱫᱟᱲᱮᱭᱟᱜᱼᱟ ᱯᱮ, ᱟᱹᱰᱤ ᱠᱞᱳᱡᱽ ᱯᱮᱲᱟ ᱞᱟᱹᱭ ᱫᱟᱲᱮᱭᱟᱜᱼᱟ ᱯᱮ, ᱫᱤᱠᱩ ᱜᱮᱭᱟ ᱠᱚ, ᱢᱮᱱᱠᱷᱟᱱ ᱟᱹᱰᱤ ᱠᱞᱳᱡᱽ ᱜᱮᱭᱟ ᱠᱚ᱾ ᱛᱚ ᱚᱱᱠᱟ ᱜᱮ ᱩᱱᱠᱩ ᱞᱟᱹᱭ ᱞᱮᱜᱼᱟ ᱠᱚ ᱡᱮ ᱛᱮᱦᱮᱧ ᱪᱟᱞᱟᱜ ᱞᱟᱹᱜᱤᱫ ᱟᱠᱚ ᱚᱲᱟᱜ ᱨᱮ ᱞᱚᱠᱥᱢᱤ ᱯᱩᱡᱟᱹ ᱛᱟᱦᱮᱸ ᱞᱮᱱᱟ᱾ ᱟᱨ ᱚᱱᱠᱟ ᱨᱟᱹᱥᱠᱟᱹ ᱨᱟᱹᱥᱠᱟᱹ ᱛᱮ ᱥᱮᱴᱮᱨ ᱦᱚᱸ ᱥᱮᱴᱮᱨ ᱮᱱᱟᱞᱤᱧ᱾ ᱢᱟᱱᱮ ᱪᱤᱠᱟᱹᱛᱮ ᱞᱟᱹᱭᱟᱹᱧ, ᱤᱧ ᱱᱤᱡᱮ ᱜᱮ ᱢᱟᱱᱮ ᱵᱮᱥ ᱵᱟᱝ ᱵᱩᱡᱷᱟᱹᱜ ᱤᱧ ᱞᱟᱹᱭ᱾ ᱮᱠᱪᱩᱭᱮᱞᱤ ᱦᱩᱭ ᱠᱟᱱᱟ, ᱟᱠᱚ ᱚᱲᱟᱜ ᱨᱮ ᱢᱤᱫᱴᱟᱝ ᱦᱩᱰᱤᱧ ᱜᱤᱫᱽᱨᱟᱹ ᱢᱮᱱᱟᱭᱟ, ᱦᱩᱰᱤᱧ ᱜᱮ, ᱟᱹᱰᱤ ᱜᱮ ᱦᱩᱰᱤᱧ ᱜᱮᱭᱟᱭ, ᱮᱠᱷᱚᱱᱳ ᱥᱠᱩᱞ ᱨᱮ ᱟᱹᱣᱨᱤ ᱵᱷᱚᱨᱛᱤᱜ ᱟᱭ ᱢᱚᱱᱮ ᱦᱚᱭ, ᱱᱚᱝᱠᱟ ᱜᱮ ᱢᱟᱱᱮ ᱦᱩᱰᱤᱧ ᱜᱮᱭᱟᱭ ᱟᱨᱠᱤ᱾ ᱟᱹᱰᱤ ᱠᱤᱭᱩᱴ ᱜᱮᱭᱟᱭ᱾ ᱟᱫᱚ ᱩᱱᱤ ᱪᱟᱞᱟᱣ ᱞᱮᱠᱷᱟᱱ ᱩᱱᱤ ᱥᱟᱞᱟᱜ ᱠᱷᱮᱞ ᱵᱟᱲᱟ ᱦᱩᱭᱩᱜ ᱜᱮᱭᱟ, ᱛᱚ ᱟᱹᱰᱤ ᱨᱟᱹᱥᱠᱟᱹᱜ ᱜᱮᱭᱟᱞᱮ, ᱢᱚᱡᱟ ᱜᱮᱭᱟᱞᱮ᱾ ᱟᱨ ᱟᱡ ᱫᱤᱫᱤ ᱚᱠᱚᱭ ᱢᱮᱱᱟᱭᱟ, ᱩᱱᱤ ᱫᱚ ᱡᱟᱥᱴ ᱠᱚᱞᱮᱡᱽ ᱨᱮ ᱥᱮᱠᱮᱱᱰ ᱤᱭᱟᱨ ᱢᱟᱱᱮ ᱯᱟᱲᱦᱟᱜ ᱠᱟᱱᱟᱭ᱾ ᱟᱨ ᱩᱱᱤ ᱜᱮ ᱡᱟᱹᱥᱛᱤ ᱤᱧ ᱥᱟᱞᱟᱜ ᱯᱮᱲᱟᱜ ᱜᱮᱭᱟᱭ, ᱛᱚ ᱚᱱᱟ ᱠᱷᱟᱹᱛᱤᱨ ᱛᱮ ᱵᱟᱨ ᱵᱟᱨ ᱠᱷᱟᱹᱞᱤ ᱡᱟᱦᱟᱱᱟᱜ ᱜᱮ ᱟᱠᱚ ᱚᱲᱟᱜ ᱨᱮ ᱯᱨᱳᱜᱨᱟᱢ ᱦᱩᱭ ᱞᱮᱠᱷᱟᱱ ᱩᱱᱤ ᱫᱚ ᱦᱚᱦᱚᱭ ᱜᱮᱭᱟᱭ, "ᱵᱷᱟᱵᱤ ᱦᱤᱡᱩᱜ ᱢᱮ, ᱵᱷᱟᱵᱤ ᱦᱤᱡᱩᱜ ᱢᱮ, ᱵᱷᱟᱵᱤ ᱦᱤᱡᱩᱜ ᱢᱮ᱾" ᱚᱱᱟ ᱠᱷᱟᱹᱛᱤᱨ ᱛᱮᱦᱮᱧ ᱦᱚᱸ ᱪᱟᱞᱟᱣ ᱦᱩᱭ ᱞᱮᱱᱟ᱾ ᱩᱱᱤ ᱦᱚᱞᱟ ᱨᱮ ᱯᱷᱳᱱ ᱨᱮ ᱢᱮᱥᱮᱡᱽ ᱞᱮᱜᱼᱟᱭ ᱡᱮ, "ᱦᱤᱡᱩᱜ ᱠᱟᱱᱟ ᱵᱤᱱ ᱛᱚ?" ᱟᱹᱞᱤᱧ ᱞᱟᱹᱭ ᱠᱮᱫ ᱞᱤᱧ, "ᱦᱚᱸ, ᱥᱮᱱᱚᱜ ᱟᱹᱞᱤᱧ, ᱟᱞᱚᱢ ᱴᱮᱱᱥᱚᱱᱚᱜᱼᱟ, ᱥᱮᱱᱚᱜ ᱟᱹᱞᱤᱧ᱾" ᱛᱮᱦᱮᱧ ᱥᱮᱛᱟᱜ ᱨᱮ ᱠᱚᱞ ᱠᱟᱛᱮ ᱟᱵᱟᱨ ᱢᱮᱥᱮᱡᱽ ᱟᱠᱟᱫ ᱦᱳᱣᱟᱴᱥᱮᱯ ᱨᱮ ᱡᱮ, "ᱱᱤᱦᱟᱹᱛᱤ ᱦᱤᱡᱩᱜ ᱵᱤᱱ ᱟᱨ ᱠᱮᱢᱮᱨᱟ ᱠᱚ ᱟᱹᱜᱩ ᱛᱚᱨᱟᱭ ᱵᱤᱱ, ᱟᱨ ᱯᱷᱳᱴᱳ ᱥᱩᱴ ᱠᱚ ᱠᱚᱨᱟᱭᱟᱵᱚᱱ᱾" ᱤᱧ ᱦᱚᱸ ᱨᱟᱹᱥᱠᱟᱹ ᱨᱟᱹᱥᱠᱟᱹ ᱛᱮ ᱪᱟᱞᱟᱣ ᱮᱱᱟᱹᱧ᱾ ᱛᱟᱨᱯᱚᱨ 10ᱴᱟ 11ᱴᱟ ᱠᱚ ᱥᱮᱫ ᱧᱮᱞ ᱠᱤ ᱟᱠᱚ ᱚᱲᱟᱜ ᱨᱮᱱᱟᱜ ᱡᱮ ᱨᱤᱪᱩᱣᱟᱞ ᱠᱚ ᱛᱟᱦᱮᱱ ᱜᱮᱭᱟ, ᱚᱱᱟ ᱨᱤᱪᱩᱣᱟᱞ ᱨᱮᱱᱟᱜ ᱡᱚᱛᱚ ᱵᱷᱤᱰᱤᱭᱳ, ᱢᱟᱱᱮ ᱯᱷᱳᱴᱳ ᱠᱚ ᱵᱷᱤᱰᱤᱭᱳ ᱠᱚ ᱥᱴᱮᱴᱟᱥ ᱨᱮ ᱟᱯᱞᱳᱰ ᱮᱫ ᱛᱟᱦᱮᱸᱫ᱾ ᱟᱫᱚ ᱤᱧ ᱩᱱᱟᱹᱜᱴᱟ ᱵᱟᱝ ᱵᱷᱟᱵᱤ ᱜᱚᱫ ᱟᱠᱟᱹᱧ, ᱟᱨ ᱡᱚᱛᱚ ᱴᱷᱤᱠ ᱴᱷᱟᱠ ᱜᱮ ᱛᱟᱦᱮᱸ ᱞᱮᱱᱟ᱾ ᱮᱡ ᱤᱭᱩᱡᱩᱣᱟᱞ, ᱥᱳᱱᱟ ᱫᱚ ᱡᱟᱹᱯᱤᱫ ᱠᱷᱚᱱ ᱵᱮᱨᱮᱫ ᱮᱱᱟᱭ, ᱚᱯᱷᱤᱥ ᱠᱷᱚᱱ ᱦᱮᱡ ᱞᱮᱱᱟᱭ ᱥᱮᱛᱟᱜ ᱨᱮ, ᱛᱚ ᱡᱚᱢ ᱵᱟᱲᱟ ᱠᱟᱛᱮ ᱡᱟᱹᱯᱤᱫ ᱠᱟᱛᱮ, ᱩᱱᱤ ᱡᱟᱹᱯᱤᱫ ᱠᱷᱚᱱ ᱵᱮᱨᱮᱫ ᱠᱟᱛᱮ ᱰᱟᱭᱨᱮᱠᱴ ᱪᱟᱞᱟᱜ ᱨᱮᱱᱟᱜ ᱠᱟᱛᱷᱟ ᱛᱟᱦᱮᱸ ᱞᱮᱱᱟ᱾ ᱞᱚᱜᱚᱱ ᱞᱚᱜᱚᱱ ᱨᱮᱰᱤ ᱠᱟᱛᱮ ᱦᱚᱸ ᱩᱰᱩᱠ ᱮᱱᱟᱞᱤᱧ, ᱚᱱᱟ ᱢᱟ ᱧᱮᱞ ᱠᱮᱫ ᱯᱮ᱾ ᱚᱸᱰᱮ ᱥᱮᱴᱮᱨ ᱠᱟᱛᱮ ᱧᱮᱞᱮᱫᱼᱟ ᱞᱤᱧ ᱞᱟᱭᱴᱤᱝ ᱢᱟᱭᱴᱤᱝ ᱢᱟ ᱡᱚᱛᱚ ᱴᱷᱤᱠ ᱴᱷᱟᱠ ᱜᱮᱭᱟ, ᱢᱮᱱᱠᱷᱟᱱ ᱚᱠᱚᱭ ᱦᱚᱸ ᱚᱱᱠᱟ ᱦᱚᱲ ᱠᱚ ᱵᱟᱝ ᱛᱟᱦᱮᱸ ᱞᱮᱱᱟ᱾ ᱟᱫᱚ ᱩᱱᱠᱩ ᱚᱲᱟᱜ ᱨᱮ ᱢᱤᱫᱴᱟᱝ ᱡᱮ ᱚᱠᱚᱭ ᱜᱚᱲᱚᱢ ᱵᱩᱰᱷᱤ, ᱩᱱᱤ ᱜᱤᱫᱽᱨᱟᱹ ᱜᱚᱲᱚᱢ ᱵᱩᱰᱷᱤ, ᱢᱟᱱᱮ ᱩᱱᱤ ᱠᱟᱠᱟᱴᱟ ᱡᱮ ᱚᱠᱚᱭ ᱦᱚᱦᱚ ᱞᱮᱫᱟᱭ, ᱩᱱᱤ ᱟᱡ ᱟᱭᱳᱴᱟ, ᱩᱱᱤ ᱚᱲᱟᱜ ᱠᱷᱚᱱ ᱩᱰᱩᱠ ᱦᱤᱡᱩᱜ ᱠᱟᱱᱟ᱾ ᱟᱨ ᱟᱞᱮ ᱫᱚ ᱟᱠᱚ ᱚᱲᱟᱜ ᱨᱮ ᱥᱮᱱ ᱞᱮᱠᱷᱟᱱ ᱢᱟᱱᱮ ᱡᱷᱚᱛᱚ ᱦᱚᱲ, ᱢᱟᱱᱮ ᱚᱠᱚᱭ ᱡᱟᱦᱟᱸᱭ ᱜᱮ ᱛᱟᱦᱮᱱ ᱜᱮᱭᱟ, ᱡᱷᱚᱛᱚ ᱦᱚᱲ ᱜᱮ ᱢᱟᱱᱮ ᱜᱚᱰ ᱡᱚᱦᱟᱨ ᱵᱟᱲᱟᱭ ᱜᱮᱭᱟᱞᱮ᱾ ᱛᱚ ᱢᱟᱱᱮ ᱟᱹᱞᱤᱧ ᱦᱚᱸ ᱥᱮᱱ ᱟᱠᱟᱫ ᱞᱤᱧ ᱫᱟᱹᱲ ᱠᱟᱛᱮ ᱩᱱᱤ ᱵᱩᱰᱷᱤ ᱴᱷᱮᱱ᱾ ᱟᱫᱚ ᱩᱱᱤ ᱵᱩᱰᱷᱤ ᱨᱟᱜ ᱪᱷᱩᱴᱟᱹᱣ ᱮᱱᱟ᱾ ᱟᱫᱚ ᱨᱟᱜ ᱪᱷᱩᱴᱟᱹᱣ ᱠᱟᱛᱮ ᱞᱟᱹᱭᱮᱫᱼᱟᱭ, "ᱟᱹᱵᱤᱱ ᱱᱤᱭᱩᱡᱽ ᱵᱟᱹᱵᱤᱱ ᱟᱸᱡᱚᱢ ᱟᱠᱟᱫ ᱵᱤᱱ?" ᱟᱹᱞᱤᱧ ᱞᱟᱹᱭ ᱟᱹᱞᱤᱧ, "ᱪᱮᱫ ᱱᱤᱭᱩᱡᱽ? ᱠᱳᱱᱳ ᱱᱤᱭᱩᱡᱽ ᱢᱟ ᱵᱟᱹᱞᱤᱧ ᱟᱸᱡᱚᱢ ᱟᱠᱟᱫ ᱞᱤᱧ᱾" ᱛᱟᱨᱯᱚᱨ ᱞᱟᱹᱭ ᱠᱮᱜᱼᱟ, "ᱱᱚᱝᱠᱟ ᱱᱚᱝᱠᱟ ᱵᱮᱯᱟᱨ, ᱥᱮᱛᱟᱜ ᱵᱮᱲᱟ ᱩᱱᱤ ᱜᱤᱫᱽᱨᱟᱹᱴᱟ ᱠᱟᱨᱮᱱᱴ ᱨᱮ ᱥᱚᱨᱴ ᱡᱚᱢ ᱟᱠᱟᱫ᱾ ᱟᱨ ᱛᱚ ᱩᱱᱠᱩ ᱡᱷᱚᱛᱚ ᱦᱚᱲ ᱢᱮᱥᱟ ᱠᱟᱛᱮ ᱩᱱᱤ ᱫᱚ ᱦᱚᱥᱯᱤᱴᱟᱞ ᱠᱚ ᱤᱫᱤ ᱠᱟᱫᱮᱭᱟ ᱠᱚ, ᱚᱲᱟᱜ ᱨᱮ ᱚᱠᱚᱭ ᱦᱚᱸ ᱚᱱᱠᱟ ᱵᱟᱹᱱᱩᱜ ᱠᱚᱣᱟ᱾" ᱛᱟᱨᱯᱚᱨᱮ ᱟᱨ ᱢᱤᱫᱴᱟᱝ ᱯᱤᱥᱤ ᱜᱮ ᱛᱟᱦᱮᱸ ᱞᱮᱱᱟ, ᱦᱟᱛᱚᱢ, ᱩᱱᱤ ᱛᱟᱦᱮᱸ ᱞᱮᱱᱟ, ᱩᱱᱤ ᱫᱚ ᱞᱟᱹᱭᱮᱫ ᱛᱟᱦᱮᱸᱫ ᱡᱮ, "ᱛᱟᱦᱮᱱ ᱵᱤᱱ, ᱛᱟᱦᱮᱱ ᱵᱤᱱ᱾" ᱮᱠᱪᱩᱭᱮᱞᱤ ᱟᱹᱞᱤᱧ ᱫᱚ ᱛᱮᱦᱮᱧ ᱵᱟᱥᱟ ᱠᱷᱟᱹᱛᱤᱨ ᱜᱮ ᱪᱟᱞᱟᱣ ᱞᱮᱱ ᱛᱟᱦᱮᱱᱟᱞᱤᱧ᱾ ᱟᱫᱚ ᱞᱟᱹᱭ ᱠᱮᱫᱟᱭ, "ᱛᱟᱦᱮᱱ ᱵᱤᱱ, ᱩᱱᱠᱩ ᱦᱤᱡᱩᱜ ᱟᱠᱚ ᱱᱟᱜ᱾" ᱦᱤᱡᱩᱜ ᱟᱠᱚ ᱢᱟ ᱵᱩᱡᱷᱟᱹᱣ ᱠᱮᱫᱼᱟ ᱞᱤᱧ, ᱢᱮᱱᱠᱷᱟᱱ ᱟᱹᱞᱤᱧᱟᱜ ᱢᱚᱱᱮ ᱦᱚᱸ ᱵᱟᱝ ᱜᱚᱦᱚᱲᱮᱫ ᱛᱟᱦᱮᱸᱫ᱾ ᱟᱫᱚ ᱥᱚᱸᱜᱮ ᱫᱷᱟᱨᱟ ᱟᱵᱟᱨ ᱟᱹᱞᱤᱧ ᱵᱟᱵᱟ ᱴᱷᱮᱱ ᱠᱚᱞ ᱠᱮᱜᱼᱟ ᱞᱤᱧ, ᱵᱟᱵᱟ ᱢᱮᱛᱟ ᱠᱮᱫᱮᱭᱟ ᱞᱤᱧ ᱡᱮ, "ᱟᱹᱵᱤᱱ ᱢᱟ ᱥᱩᱨ ᱨᱮ ᱢᱮᱱᱟᱜ ᱵᱤᱱᱟ, ᱛᱚ ᱟᱹᱵᱤᱱ ᱠᱟᱹᱴᱤᱡ ᱪᱩᱞᱩᱝ ᱦᱚᱥᱯᱤᱴᱟᱞ ᱥᱮᱱ ᱪᱟᱞᱟᱜ ᱵᱤᱱ᱾" ᱛᱚ ᱩᱱᱠᱤᱱ ᱪᱟᱞᱟᱣ ᱮᱱᱟ ᱠᱤᱱ, ᱟᱹᱞᱤᱧ ᱦᱚᱸ ᱥᱚᱸᱜᱮ ᱛᱟᱨᱟ ᱜᱮ ᱨᱩᱣᱟᱹᱲ ᱮᱱᱟᱞᱤᱧ᱾ ᱨᱩᱣᱟᱹᱲ ᱠᱟᱛᱮ ᱦᱚᱥᱯᱤᱴᱟᱞ, ᱢᱟᱱᱮ ᱟᱞᱮ ᱢᱮᱰᱤᱠᱮᱞ ᱵᱟᱞᱮᱥᱚᱨ ᱨᱮᱱᱟᱜ ᱢᱮᱱ ᱡᱮᱴᱟ ᱵᱨᱟᱧᱪ, ᱚᱱᱟ ᱢᱮᱰᱤᱠᱮᱞ ᱨᱮᱜᱮ ᱵᱷᱚᱨᱛᱤ ᱛᱟᱦᱮᱸ ᱞᱮᱱᱟ᱾ ᱟᱫᱚ ᱚᱱᱠᱟ ᱥᱤᱨᱤᱭᱟᱥ ᱫᱚ ᱵᱟᱝ ᱦᱩᱭ ᱠᱟᱱᱟ ᱚᱱᱠᱟ, ᱛᱟᱦᱚᱸ ᱜᱤᱫᱽᱨᱟᱹ ᱦᱚᱲ ᱚᱱᱟ ᱴᱟᱭᱤᱢ ᱨᱮ ᱮᱢᱚᱱ ᱢᱟᱱᱮ ᱞᱟᱹᱭ ᱠᱮᱜᱼᱟ ᱠᱚ ᱩᱱᱠᱩ ᱚᱲᱟᱜ ᱦᱚᱲ, ᱟᱹᱞᱤᱧ ᱜᱮ ᱢᱟᱱᱮ ᱛᱷᱟᱨ ᱛᱷᱟᱨᱟᱣ ᱩᱛᱟᱹᱨ ᱮᱱᱟᱞᱤᱧ, ᱢᱟᱱᱮ ᱵᱮᱥ ᱵᱟᱹᱞᱤᱧ ᱵᱩᱡᱷᱟᱹᱣ ᱞᱮᱫᱟ ᱞᱤᱧ ᱡᱮ ᱩᱱᱟᱹᱜ ᱨᱟᱹᱥᱠᱟᱹ ᱢᱚᱱᱮᱛᱮ ᱢᱤᱫᱴᱮᱱ ᱵᱷᱤᱰᱤᱭᱳ ᱛᱮ ᱪᱟᱞᱟᱜ ᱠᱟᱱ ᱛᱟᱦᱮᱱᱟᱞᱤᱧ ᱚᱸᱰᱮ, ᱠᱤᱱᱛᱩ ᱵᱟᱝ ᱦᱩᱭ ᱞᱮᱱᱟ ᱩᱱᱤᱭᱟᱜ ᱢᱟ, ᱢᱟᱱᱮ ᱛᱮᱦᱮᱧᱟᱜ ᱞᱟᱠ ᱠᱷᱟᱨᱟᱯ ᱞᱟᱹᱭ ᱫᱟᱲᱮᱭᱟᱜᱼᱟ ᱯᱮ᱾ ᱛᱟᱨᱯᱚᱨ ᱞᱟᱥᱴ ᱨᱮ ᱧᱮᱧᱮᱞ ᱪᱟᱞᱟᱣ ᱦᱩᱭ ᱞᱮᱱᱟ, ᱛᱚ ᱜᱤᱫᱽᱨᱟᱹᱴᱟ ᱵᱮᱥ ᱜᱮ ᱢᱮᱱᱟᱭᱟ ᱱᱤᱛᱚᱜ᱾ ᱟᱨ ᱴᱷᱤᱠ ᱴᱷᱟᱠ ᱜᱮᱭᱟ, ᱜᱟᱯᱟ ᱛᱮ ᱦᱚᱭᱛᱳ ᱟᱲᱟᱜᱮᱭᱟ ᱠᱚ ᱱᱟᱦᱟᱜ᱾ ᱛᱚ ᱱᱚᱝᱠᱟ ᱜᱮ ᱨᱟᱹᱥᱠᱟᱹ ᱢᱚᱱᱮᱛᱮ ᱥᱮᱱ ᱦᱩᱭ ᱞᱮᱱᱟ, ᱢᱮᱱᱠᱷᱟᱱ ᱱᱩᱭ ᱜᱤᱫᱽᱨᱟᱹᱴᱟᱜ, ᱟᱨ ᱦᱳᱭ, ᱚᱱᱟ ᱢᱟ ᱵᱟᱝ ᱞᱟᱹᱭ ᱞᱮᱱ ᱡᱮ ᱪᱮᱫ ᱠᱷᱟᱹᱛᱤᱨ ᱛᱮ ᱩᱱᱤ ᱥᱚᱨᱡᱚᱢ ᱜᱮᱭᱟ᱾ ᱮᱠᱪᱩᱭᱮᱞᱤ ᱟᱠᱚ ᱚᱲᱟᱜ ᱨᱮ ᱯᱩᱨᱟᱹ ᱞᱚᱠᱥᱢᱤ ᱯᱩᱡᱟᱹ ᱦᱩᱭᱩᱜ ᱠᱟᱱᱟ, ᱟᱹᱰᱤ ᱥᱮᱬᱟ ᱛᱮ ᱦᱩᱭᱩᱜ ᱜᱮᱭᱟ᱾ ᱛᱚ ᱟᱹᱰᱤ ᱥᱮᱬᱟ ᱛᱮ ᱢᱟᱱᱮ ᱞᱟᱭᱴᱤᱝ ᱵᱮᱵᱚᱥᱛᱷᱟ ᱠᱚ ᱠᱚᱨᱟᱣ ᱞᱮᱜᱼᱟ ᱠᱚ, ᱮᱵᱚᱝ ᱞᱟᱭᱴᱤᱝ ᱵᱷᱤᱛᱤᱨ ᱨᱮ ᱢᱤᱫᱴᱮᱱ ᱜᱨᱤᱞ ᱛᱟᱦᱮᱸ ᱞᱮᱱᱟ, ᱢᱟᱱᱮ ᱫᱩᱣᱟᱹᱨ, ᱚᱱᱟ ᱪᱮᱛᱟᱱ ᱨᱮ ᱢᱟᱱᱮ ᱛᱟᱨᱴᱟ ᱢᱟᱱᱮ ᱡᱚᱭᱮᱱᱴ ᱠᱟᱛᱮ ᱫᱚᱦᱚ ᱞᱮᱜᱼᱟ ᱠᱚ, ᱟᱨ ᱚᱱᱟ ᱡᱚᱭᱮᱱᱴ ᱨᱮ ᱵᱮᱥ ᱞᱮᱠᱟ ᱴᱮᱯ ᱵᱟᱠᱚ ᱞᱟᱜᱟᱣ ᱟᱠᱟᱫ ᱠᱚ, ᱚᱱᱟ ᱵᱞᱮᱠ ᱴᱮᱯᱴᱟ᱾ ᱟᱫᱚ ᱚᱱᱟ ᱛᱟᱨᱴᱟ ᱜᱮ ᱚᱱᱟ ᱢᱟᱱᱮ ᱫᱩᱣᱟᱹᱨᱴᱟᱨ ᱪᱮᱛᱟᱱ ᱨᱮ ᱠᱷᱚᱱ ᱞᱳᱦᱟ ᱫᱩᱣᱟᱹᱨ ᱛᱟᱦᱮᱸ ᱞᱮᱱᱟ, ᱛᱚ ᱚᱱᱟ ᱫᱩᱣᱟᱹᱨ ᱪᱮᱛᱟᱱ ᱨᱮ ᱡᱚᱠᱷᱚᱱ ᱧᱩᱨ ᱮᱱᱟ, ᱛᱚᱠᱷᱚᱱ ᱚᱱᱟ ᱢᱟᱱᱮ ᱫᱩᱣᱟᱹᱨᱴᱟ ᱯᱩᱨᱟᱹᱴᱟ ᱜᱮ ᱢᱟᱱᱮ ᱤᱭᱟᱹ ᱪᱟᱵᱟ ᱞᱮᱱᱟ, ᱚᱱᱟ ᱠᱟᱨᱮᱱᱴ ᱪᱟᱵᱟ ᱞᱮᱱᱟ᱾ ᱟᱫᱚ ᱩᱱᱤ ᱜᱤᱫᱽᱨᱟᱹ ᱵᱟᱭ ᱵᱩᱡᱷᱟᱹᱣ ᱫᱟᱲᱮᱭᱟᱜ ᱠᱟᱱᱟ, ᱜᱤᱫᱽᱨᱟᱹ ᱪᱟᱞᱟᱣ ᱠᱟᱛᱮ ᱱᱚᱨᱢᱟᱞ ᱱᱚᱝᱠᱟ ᱥᱟᱵ ᱟᱠᱟᱭ ᱟᱨ ᱚᱱᱟ ᱫᱩᱣᱟᱹᱨ ᱨᱮ ᱟᱫᱚ ᱥᱚᱨᱡᱚᱢ ᱟᱠᱟᱭ᱾ ᱛᱟᱨᱯᱚᱨ ᱟᱡ ᱫᱤᱫᱤ ᱛᱟᱦᱮᱸ ᱞᱮᱱᱟ, ᱩᱱᱤ ᱢᱟ ᱦᱩᱲᱤ ᱠᱮᱜᱼᱟᱭ, ᱢᱤᱫ ᱡᱟᱭᱜᱟ ᱜᱮ ᱦᱩᱲᱤ ᱠᱮᱜᱼᱟᱭ, ᱛᱟᱨᱯᱚᱨ ᱢᱟ ᱛᱷᱤᱨ ᱮᱱᱟ᱾ ᱛᱟᱨᱯᱚᱨ ᱟᱡ ᱫᱤᱫᱤ ᱦᱮᱡ ᱮᱱᱟ, ᱟᱡ ᱫᱤᱫᱤ ᱵᱷᱟᱹᱵᱤ ᱠᱮᱫᱟ ᱪᱮᱫ ᱦᱩᱭ ᱠᱟᱱᱟ, ᱥᱟᱵ ᱪᱟᱞᱟᱣ ᱠᱟᱱᱟ, ᱟᱫᱚ ᱵᱟᱱᱟ ᱦᱚᱲ ᱛᱮ ᱪᱷᱤᱴᱠᱟ ᱠᱟᱛᱮ ᱧᱩᱨ ᱟᱠᱟᱱᱟ ᱠᱤᱱ᱾ ᱟᱠᱚ ᱞᱟᱹᱜᱤᱫ ᱛᱮᱦᱮᱧᱟᱜ ᱫᱤᱱ ᱫᱚ ᱟᱹᱰᱤ ᱢᱟᱨᱟᱝ ᱫᱤᱱ ᱠᱟᱱᱟ, ᱩᱱᱠᱩ ᱟᱹᱰᱤ ᱡᱳᱨ ᱛᱮ ᱢᱟᱱᱮ ᱢᱟᱱᱟᱭ ᱜᱮᱭᱟ ᱠᱚ ᱱᱚᱣᱟ ᱫᱤᱱᱴᱟ, ᱟᱨ ᱨᱟᱛ ᱦᱤᱞᱳᱜ ᱟᱨ ᱱᱚᱣᱟ ᱞᱚᱠᱥᱢᱤ ᱯᱩᱡᱟᱹ ᱟᱠᱚ ᱫᱚ ᱟᱹᱰᱤ ᱫᱷᱩᱢᱫᱷᱟᱢ ᱠᱟᱛᱮ ᱠᱚᱨᱟᱭ ᱜᱮᱭᱟ ᱠᱚ, ᱟᱹᱰᱤ ᱯᱮᱲᱟ ᱠᱚ ᱦᱚᱦᱚᱭ ᱜᱮᱭᱟ ᱠᱚ᱾ ᱢᱮᱱᱠᱷᱟᱱ ᱛᱮᱦᱮᱧᱟᱜ ᱞᱟᱠ ᱵᱮᱲᱟ ᱠᱷᱟᱨᱟᱯ ᱛᱟᱦᱮᱸ ᱞᱮᱱᱟ, ᱛᱚ ᱱᱚᱝᱠᱟ ᱜᱮ ᱚᱱᱟ ᱠᱷᱟᱹᱛᱤᱨ ᱵᱟᱹᱞᱤᱧ ᱫᱮᱠᱷᱟᱣ ᱫᱟᱲᱮ ᱞᱮᱭᱟ ᱞᱤᱧ ᱚᱸᱰᱮ ᱪᱟᱞᱟᱣ ᱠᱟᱛᱮ᱾ ᱟᱨ ᱚᱸᱰᱮ ᱠᱷᱚᱱ ᱦᱮᱡ ᱯᱚᱨᱮ ᱟᱨ ᱟᱹᱞᱤᱧᱟᱜ ᱢᱟᱱᱮ ᱫᱤᱢᱟᱜᱽ ᱨᱮ ᱟᱨ ᱵᱟᱝ ᱛᱟᱦᱮᱸ ᱞᱮᱱᱟ ᱡᱮ ᱚᱱᱟ ᱵᱷᱤᱰᱤᱭᱳ ᱠᱚᱨᱟᱣ ᱠᱟᱛᱮ ᱫᱮᱠᱷᱟᱣ ᱯᱮᱭᱟᱹᱧ, ᱛᱚ ᱚᱱᱟ ᱠᱷᱟᱹᱛᱤᱨ ᱱᱤᱛᱚᱜ ᱡᱟᱥᱴ ᱤᱱᱯᱷᱚᱨᱢᱮᱥᱚᱱ ᱴᱟ ᱮᱢ ᱠᱮᱜᱼᱟᱹᱧ᱾ ᱟᱨ ᱱᱚᱣᱟ ᱵᱷᱤᱰᱤᱭᱳ ᱫᱚ ᱟᱨ ᱵᱟᱝ ᱥᱮᱬᱟᱭ ᱤᱧ, ᱱᱚᱰᱮ ᱜᱮ ᱢᱩᱪᱟᱹᱫᱮᱜᱼᱟ ᱞᱤᱧ᱾ ᱜᱟᱯᱟ ᱠᱷᱚᱱ ᱟᱵᱟᱨ ᱱᱟᱣᱟ ᱵᱞᱚᱜ ᱵᱮᱱᱟᱭ ᱞᱤᱧ ᱱᱟᱦᱟᱜ᱾ ᱟᱨ ᱫᱮᱠᱷᱤ ᱡᱩᱫᱤ ᱦᱩᱭᱩᱜ ᱠᱟᱱᱟ ᱜᱟᱯᱟ ᱪᱟᱞᱟᱜ ᱟᱹᱞᱤᱧ ᱱᱟᱦᱟᱜ ᱧᱮᱧᱮᱞ, ᱟᱨ ᱡᱩᱫᱤ ᱴᱷᱤᱠ ᱴᱷᱟᱠ ᱛᱟᱦᱮᱱᱟ, ᱟᱲᱟᱜ ᱜᱮᱭᱟ ᱠᱚ, ᱛᱟᱦᱞᱮ ᱜᱟᱯᱟ ᱫᱚ ᱟᱨ ᱵᱟᱹᱞᱤᱧ ᱪᱟᱞᱟᱜ ᱟᱹᱞᱤᱧ, ᱱᱮᱠᱥᱴ ᱢᱤᱫ ᱫᱤᱱ ᱜᱟᱱ ᱪᱟᱞᱟᱜ ᱟᱹᱞᱤᱧ ᱱᱟᱦᱟᱜ ᱟᱠᱚ ᱚᱲᱟᱜ ᱜᱮ ᱩᱱᱤ ᱜᱤᱫᱽᱨᱟᱹᱴᱟ ᱧᱮᱧᱮᱞ᱾ ᱟᱨ ᱡᱩᱫᱤ ᱱᱮᱠᱥᱴ ᱡᱟᱦᱟᱸ ᱛᱤᱥ ᱪᱟᱞᱟᱜ ᱠᱟᱱᱟᱞᱤᱧ, ᱛᱚ ᱱᱤᱦᱟᱹᱛᱤ ᱥᱮᱭᱟᱨ ᱯᱮᱭᱟᱹᱧ ᱱᱟᱦᱟᱜ᱾ ᱢᱟᱱᱮ ᱩᱱᱤ ᱜᱤᱫᱽᱨᱟᱹᱴᱟ ᱟᱹᱰᱤ ᱠᱤᱭᱩᱴ ᱜᱮᱭᱟ, ᱟᱯᱮ ᱦᱚᱸ ᱧᱮᱞᱟ ᱯᱮ ᱥᱮ, ᱟᱹᱰᱤ ᱠᱤᱭᱩᱴ ᱜᱤᱫᱽᱨᱟᱹ ᱜᱮᱭᱟ᱾ ᱛᱚ ᱡᱩᱫᱤ ᱪᱟᱞᱟᱜ ᱠᱟᱹᱱᱟᱹᱧ ᱛᱚ ᱥᱮᱭᱟᱨ ᱯᱮᱭᱟᱹᱧ ᱱᱟᱦᱟᱜ᱾ ᱛᱚ ᱦᱳᱭ, ᱱᱚᱝᱠᱟ ᱜᱮ ᱛᱟᱦᱮᱸ ᱞᱮᱱᱟ ᱛᱮᱦᱮᱧᱟᱜ ᱪᱮᱫ ᱞᱟᱹᱭᱟᱹᱧ, ᱡᱚᱛᱚ ᱦᱚᱲ ᱵᱮᱥ ᱨᱮ ᱱᱟᱯᱟᱭ ᱛᱮ ᱛᱟᱦᱮᱱ ᱯᱮ, ᱟᱨ ᱡᱚᱛᱚ ᱦᱚᱲ ᱱᱚᱣᱟ ᱠᱚ ᱠᱟᱨᱮᱱᱴ ᱯᱷᱟᱨᱮᱱᱴ ᱠᱚ ᱡᱤᱱᱤᱥ ᱠᱚ ᱢᱟᱱᱮ ᱵᱮᱥ ᱢᱟᱱᱮ ᱠᱷᱮᱭᱟᱞ ᱠᱟᱛᱮ ᱫᱚᱦᱚᱭ ᱯᱮ᱾ ᱱᱚᱣᱟ ᱠᱚ ᱡᱤᱱᱤᱥ ᱵᱮᱥ ᱵᱟᱝᱟ ᱛᱚ᱾ ᱛᱚ ᱪᱚᱞᱚ, ᱟᱵᱟᱨ ᱫᱮᱠᱷᱟᱜ ᱟᱵᱚᱱ ᱜᱟᱯᱟ᱾ ᱛᱮᱦᱮᱧ ᱞᱟᱹᱜᱤᱫ ᱫᱚ ᱱᱩᱱᱟᱹᱜ ᱜᱮ᱾